ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱤᱧ ᱟᱨ ᱟᱞᱮᱭᱟᱜ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱮᱫ ᱠᱷᱚᱱ ᱡᱚᱛᱚ ᱠᱚ ᱡᱤᱥᱩ ᱢᱟᱨᱟᱝ, ᱡᱚᱭ ᱢᱟᱥᱤ ᱠᱤ᱾ ᱛᱮᱦᱮᱧᱟᱜ ᱱᱚᱣᱟ ᱢᱚᱡᱽ ᱟᱹᱛ ᱟᱨ ᱚᱠᱛᱮ ᱞᱟᱹᱜᱤᱫ, ᱚᱠᱟ ᱫᱚ ᱱᱚᱣᱟ ᱵᱷᱤᱰᱤᱭᱳ ᱟᱢᱮᱢ ᱧᱮᱞᱮᱫ ᱠᱟᱱ, ᱱᱚᱣᱟ ᱞᱟᱹᱜᱤᱫ ᱤᱥᱚᱨᱟᱜ ᱥᱟᱨᱦᱟᱣ ᱟᱨ ᱢᱚᱦᱤᱢᱟ ᱦᱩᱭᱩᱜ ᱛᱟᱭ᱾ ᱛᱮᱦᱮᱧᱟᱜ ᱱᱚᱣᱟ ᱠᱷᱟᱴᱚ ᱢᱟᱪᱷᱟ ᱵᱷᱤᱰᱤᱭᱳ ᱦᱚᱛᱮ ᱛᱮ ᱟᱵᱚ ᱵᱚᱱ ᱵᱟᱰᱟᱭᱟ, ᱥᱮ ᱱᱚᱣᱟ ᱠᱷᱚᱡ ᱟᱢᱮᱢ ᱛᱮᱦᱮᱧᱮᱢ ᱪᱮᱫ ᱫᱟᱲᱮᱭᱟᱜᱼᱟ, ᱛᱮᱦᱮᱧ ᱟᱢᱮᱢ ᱵᱟᱰᱟᱭᱟ ᱢᱚᱥᱮ ᱟᱨ ᱟᱡ ᱨᱮᱱ ᱵᱚᱭᱦᱟ ᱦᱟᱨᱚᱱ ᱫᱚ ᱪᱮᱫ ᱞᱮᱠᱟ ᱦᱚᱲ ᱠᱚᱠᱚ ᱨᱟᱸᱜᱟᱣᱟᱜ ᱠᱤᱱ ᱛᱟᱦᱮᱸᱱᱟ, ᱪᱮᱫ ᱞᱮᱠᱟ ᱦᱚᱲ ᱠᱚᱠᱤᱱ ᱟᱹᱭᱩᱨᱮᱫ ᱠᱚ ᱛᱟᱦᱮᱸᱱᱟ, ᱟᱨ ᱩᱱ ᱥᱚᱢᱚᱭ ᱨᱮ ᱪᱮᱫ ᱞᱮᱠᱟ ᱠᱚ ᱨᱟᱸᱜᱟᱣᱟᱜ ᱠᱤᱱᱟ, ᱟᱨ ᱚᱱᱟ ᱨᱟᱸᱜᱟᱣ ᱤᱭᱟᱹᱛᱮ ᱤᱥᱚᱨ ᱫᱚ ᱩᱱᱠᱩ ᱩᱯᱚᱨ ᱛᱮᱭ ᱨᱟᱸᱜᱟᱣᱱᱟ᱾ ᱪᱮᱫᱟᱜ ᱛᱮ ᱟᱡ ᱨᱮᱱ ᱜᱩᱛᱤ ᱤᱥᱨᱟᱭᱮᱞ ᱠᱚᱠᱚ ᱨᱟᱸᱜᱟᱣᱟᱜ ᱠᱤᱱᱟ, ᱟᱨ ᱤᱥᱚᱨ ᱫᱚ ᱩᱱᱠᱩ ᱤᱥᱨᱟᱭᱮᱞ ᱵᱤᱨᱩᱫᱷ ᱛᱮᱭ ᱨᱟᱸᱜᱟᱣᱱᱟ᱾ ᱟᱨ ᱪᱮᱫ ᱞᱮᱠᱟ ᱩᱱᱠᱩ ᱦᱚᱲ ᱠᱚ ᱩᱯᱚᱨ ᱛᱮ ᱢᱤᱫᱴᱮᱡ ᱨᱩᱣᱟᱹ ᱦᱤᱡᱩᱜ ᱠᱟᱱᱟ, ᱢᱩᱥᱠᱤᱞᱟᱜ ᱦᱮᱡ ᱯᱟᱲᱟᱜ ᱠᱟᱱᱟ᱾ ᱛᱚᱵᱮ ᱱᱚᱣᱟ ᱵᱟᱵᱚᱛ ᱨᱮ ᱛᱮᱦᱮᱧ ᱟᱢᱮᱢ ᱟᱸᱡᱚᱢᱟ᱾ ᱱᱚᱣᱟ ᱵᱷᱤᱰᱤᱭᱳ ᱡᱩᱫᱤ ᱱᱚᱣᱟ ᱟᱞᱯᱷᱟ ᱟᱨ ᱳᱢᱮᱜᱟ ᱥᱚᱢᱵᱟᱫ ᱱᱚᱣᱟ ᱴᱤᱢ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱛᱚᱵᱮ ᱢᱟ ᱥᱟᱵᱥᱠᱨᱟᱭᱤᱵ ᱢᱮ, ᱞᱟᱭᱤᱠ ᱢᱮ, ᱥᱮᱭᱟᱨ ᱢᱮ, ᱟᱨ ᱱᱚᱝᱠᱟ ᱥᱮᱫ ᱞᱮᱠᱟᱛᱮ ᱱᱚᱣᱟ ᱤᱥᱚᱨᱟᱜ ᱠᱟᱛᱷᱟ ᱯᱟᱥᱱᱟᱣ ᱢᱮ᱾ ᱟᱨ ᱤᱥᱚᱨᱟᱜ ᱠᱟᱛᱷᱟ ᱯᱟᱥᱱᱟᱣ ᱨᱮ ᱢᱤᱫᱴᱮᱡ ᱵᱷᱟᱹᱜᱤᱫᱟᱨᱤ ᱟᱢ ᱦᱚᱸ ᱦᱩᱭᱩᱜ ᱢᱮ, ᱡᱮᱢᱚᱱ ᱥᱟᱨᱟᱯ ᱫᱚ ᱵᱟᱝ, ᱵᱷᱚᱨ ᱟᱨ ᱥᱟᱹᱦᱟᱹᱭ ᱡᱮᱢᱚᱱ ᱟᱢ ᱦᱚᱸᱢ ᱧᱟᱢ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ᱾ ᱢᱟᱹᱥᱤ ᱨᱮ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮᱭᱟᱜ ᱵᱷᱤᱰᱤᱭᱳ ᱠᱚ ᱟᱭᱢᱟ ᱫᱤᱱ ᱠᱷᱚᱱ ᱟᱢᱮᱢ ᱧᱮᱞ ᱮᱫᱟ ᱟᱨ ᱱᱚᱣᱟ ᱴᱤᱢ ᱨᱮ ᱟᱢ ᱦᱚᱸᱢ ᱡᱚᱲᱟᱣ ᱠᱟᱱᱟ, ᱟᱢᱟᱜ ᱦᱚᱸ ᱱᱮᱦᱚᱨᱮᱢ ᱫᱚᱦᱚ ᱟᱠᱟᱫᱼᱟ᱾ ᱟᱫᱚ ᱟᱞᱮᱭᱟᱜ ᱱᱚᱣᱟ ᱴᱤᱢ ᱥᱮᱫ ᱠᱷᱚᱱ ᱟᱹᱰᱤ ᱟᱹᱰᱤ ᱥᱟᱨᱦᱟᱣ, ᱪᱮᱫᱟᱜ ᱛᱮ ᱱᱚᱣᱟ ᱴᱤᱢ ᱨᱮ ᱡᱚᱲᱟᱣ ᱠᱟᱛᱮ ᱟᱢᱟᱜ ᱱᱮᱦᱚᱨ ᱠᱚ ᱟᱢᱮᱢ ᱫᱚᱦᱚ ᱠᱟᱜᱼᱟ ᱟᱨ ᱟᱢ ᱞᱟᱹᱜᱤᱫ ᱠᱚᱭ ᱡᱚᱝ ᱚᱠᱟ ᱦᱩᱭᱩᱜ ᱠᱟᱱ, ᱚᱱᱟ ᱫᱚ ᱤᱥᱚᱨᱮ ᱟᱸᱡᱚᱢ ᱠᱟᱜᱼᱟ ᱟᱨ ᱟᱢᱟᱜ ᱡᱤᱭᱚᱱ ᱨᱮ ᱵᱷᱚᱨ ᱥᱟᱹᱦᱟᱹᱭ ᱟᱯᱮᱭᱟᱜ ᱜᱷᱟᱨᱚᱸᱡᱽ ᱨᱮ ᱤᱥᱚᱨᱮ ᱫᱟᱭᱟᱣ ᱠᱟᱱᱟ᱾ ᱪᱮᱫ ᱞᱮᱠᱟ ᱱᱚᱣᱟ ᱵᱷᱤᱰᱤᱭᱳ ᱨᱮᱭᱟᱜ ᱮᱛᱚᱦᱚᱵ ᱨᱮ ᱞᱟᱹᱭ ᱠᱟᱱ, ᱢᱚᱥᱮ ᱟᱨ ᱟᱡ ᱨᱮᱱ ᱵᱚᱭᱦᱟ ᱦᱟᱨᱚᱱ, ᱢᱚᱥᱮ ᱟᱨ ᱟᱡ ᱨᱮᱱ ᱵᱚᱭᱦᱟ ᱦᱟᱨᱚᱱ ᱫᱚ ᱤᱥᱨᱟᱭᱮᱞ ᱠᱚᱠᱤᱱ ᱟᱹᱭᱩᱨᱮᱫ ᱠᱚ ᱛᱟᱦᱮᱸᱱᱟ ᱢᱚᱡᱽ ᱫᱤᱥᱚᱢ ᱛᱮ ᱤᱫᱤ ᱞᱟᱹᱜᱤᱫ, ᱵᱷᱟᱜᱮ ᱴᱷᱟᱹᱭ ᱛᱮ ᱤᱫᱤ ᱞᱟᱹᱜᱤᱫ, ᱚᱠᱟ ᱨᱮᱫᱚ ᱫᱩᱠ, ᱠᱚᱥᱴᱚ, ᱢᱩᱥᱠᱤᱞ ᱠᱚ ᱵᱟᱹᱱᱩᱜᱼᱟ᱾ ᱛᱚᱵᱮ ᱩᱱ ᱥᱚᱢᱚᱭ ᱨᱮ ᱪᱮᱫ ᱜᱷᱚᱴᱚᱱᱟ ᱢᱤᱫᱴᱮᱡ ᱦᱩᱭᱩᱜ ᱠᱟᱱᱟ, ᱟᱨ ᱱᱚᱣᱟ ᱜᱷᱚᱴᱚᱱᱟ ᱫᱚᱵᱚᱱ ᱧᱟᱢ ᱮᱫᱟ ᱟᱵᱚ ᱫᱚ ᱱᱩᱢᱮᱨᱤ 16 ᱦᱟᱹᱴᱤᱧ ᱟᱨ 41 ᱠᱟᱹᱞᱤ ᱠᱷᱚᱡ 50 ᱠᱟᱹᱞᱤ ᱦᱟᱹᱵᱤᱡ ᱵᱚᱱ ᱯᱟᱲᱦᱟᱣ ᱞᱮᱠᱷᱟᱡ, ᱚᱸᱰᱮ ᱵᱚᱱ ᱧᱟᱢ ᱮᱫᱟ ᱢᱤᱫᱴᱮᱡ ᱜᱷᱚᱴᱚᱱᱟ ᱦᱩᱭᱩᱜ ᱠᱟᱱᱟ᱾ ᱩᱱᱠᱩ ᱤᱥᱨᱟᱭᱮᱞ ᱠᱚᱠᱤᱱ ᱟᱹᱭᱩᱨᱮᱫ ᱠᱚ ᱠᱟᱱᱟ, ᱢᱚᱥᱮ ᱟᱨ ᱟᱡ ᱨᱮᱱ ᱵᱚᱭᱦᱟ ᱟᱨ ᱩᱱ ᱥᱚᱢᱚᱭ ᱪᱮᱫ ᱪᱚ ᱱᱚᱝᱠᱟᱱᱟᱜ ᱯᱚᱨᱤᱥᱛᱷᱤᱛᱤ ᱦᱮᱡ ᱯᱟᱲᱟᱜ ᱠᱟᱱᱟ᱾ ᱚᱸᱰᱮ ᱛᱷᱚᱲᱟ ᱜᱟᱱ ᱢᱤᱫᱴᱮᱡ ᱠᱟᱹᱞᱤᱧ ᱯᱟᱲᱦᱟᱣ ᱛᱟᱵᱚᱱᱟ᱾ 41 ᱠᱟᱹᱞᱤ ᱨᱮ ᱚᱞ ᱠᱟᱱᱟ, "दूसरे दिन इस्राएलियों की सारी मंडली यह कहकर मूसा और हारून पर बड़बड़ाने लगी कि यहोवा की प्रजा को तुमने मार डाला है। और जब मंडली के लोग मूसा और हारून के विरुद्ध इकट्ठे हो रहे थे, तब उन्होंने मिलाप वाले तंबू की ओर दृष्टि की और देखो कि बादल ने उसे छा लिया है और यहोवा का तेज दिखाई दे रहा है।" ᱢᱚᱥᱮ ᱟᱨ ᱟᱡ ᱨᱮᱱ ᱵᱚᱭᱦᱟ ᱩᱯᱚᱨ ᱛᱮ ᱚᱸᱰᱮᱱ ᱠᱚ, ᱩᱱᱠᱩ ᱤᱥᱨᱟᱭᱮᱞ ᱠᱚᱫᱚ ᱮᱠᱫᱚᱢ ᱠᱚ ᱨᱟᱸᱜᱟᱣᱱᱟ, "ᱟᱵᱮᱱ ᱫᱚ ᱱᱚᱣᱟ ᱵᱮᱱ ᱜᱟᱹᱞᱛᱤ ᱟᱠᱟᱫᱼᱟ, ᱢᱚᱥᱮ ᱫᱚ ᱢᱤᱫᱴᱮᱡ ᱦᱚᱲᱮ ᱜᱚᱡ ᱞᱮᱫᱮᱭᱟ᱾" ᱯᱟᱥᱮᱡ ᱚᱸᱰᱮ ᱪᱮᱫ ᱞᱮᱠᱟᱱᱟᱜ ᱪᱚ ᱯᱚᱨᱤᱥᱛᱷᱤᱛᱤ ᱚᱱᱟ ᱦᱮᱡ ᱯᱟᱲᱟᱣ ᱞᱮᱱ ᱤᱭᱟᱹᱛᱮ ᱩᱱᱤ ᱫᱚ ᱚᱱᱠᱟᱱᱟᱜ ᱚᱱᱟᱭ ᱠᱟᱹᱢᱤ ᱞᱮᱫᱟ᱾ ᱟᱫᱚ ᱩᱱᱠᱤᱱ ᱩᱯᱚᱨ ᱛᱮ ᱟᱭᱢᱟ ᱦᱚᱲ ᱠᱚ ᱨᱟᱸᱜᱟᱣᱱᱟ, ᱩᱱᱠᱩ ᱤᱥᱨᱟᱭᱮᱞ ᱠᱚᱠᱚ ᱨᱟᱸᱜᱟᱣᱱᱟ᱾ ᱟᱨ ᱟᱭᱢᱟ ᱦᱮᱡ ᱠᱟᱛᱮ ᱠᱚ ᱮᱥᱮᱫ ᱠᱮᱫ ᱠᱤᱱᱟ, ᱟᱭᱢᱟ ᱨᱚᱠᱚᱢ ᱚᱱᱮ ᱠᱚ ᱛᱚᱠ ᱡᱷᱟᱠ ᱠᱚ, ᱚᱱᱮ ᱠᱚ ᱟᱭᱢᱟ ᱨᱚᱠᱚᱢᱟᱜ ᱠᱚ ᱨᱚᱲ ᱮᱫᱟ ᱩᱱᱠᱤᱱ ᱴᱷᱮᱱ ᱦᱮᱡ ᱠᱟᱛᱮ, ᱵᱚᱞᱮ ᱟᱭᱢᱟ ᱮᱯᱮᱨ ᱦᱮᱸᱰᱮᱡ ᱟᱭᱢᱟ ᱩᱛᱟᱹᱨ ᱡᱟᱱᱟᱢ ᱮᱱᱟ ᱚᱸᱰᱮ᱾ ᱢᱚᱥᱮ ᱟᱨ ᱦᱟᱨᱚᱱ ᱫᱚ ᱚᱱᱟ ᱴᱷᱟᱹᱭ ᱠᱷᱚᱡ ᱛᱷᱚᱲᱟ ᱥᱟᱺᱜᱤᱧ ᱠᱤᱱ ᱪᱟᱞᱟᱣ ᱮᱱᱟ ᱟᱨ ᱠᱤᱱ ᱧᱮᱞ ᱮᱫᱟ ᱥᱮᱨᱢᱟ ᱨᱮ ᱨᱤᱢᱤᱞ ᱫᱚ ᱜᱚᱴᱟ ᱪᱟᱨᱚ ᱛᱚᱨᱚᱯ ᱮᱥᱮᱫ ᱟᱠᱟᱱᱟ᱾ ᱟᱨ ᱚᱱᱠᱟ ᱞᱮᱠᱟᱛᱮ ᱤᱥᱚᱨᱟᱜ ᱢᱤᱫᱴᱮᱡ ᱛᱮᱡᱽ, ᱤᱥᱚᱨᱟᱜ ᱯᱨᱚᱛᱟᱯ, ᱢᱮᱛᱟᱜ ᱢᱮ ᱤᱥᱚᱨᱟᱜ ᱨᱟᱸᱜᱟᱣ ᱛᱮᱫ ᱫᱚ ᱚᱸᱰᱮ ᱧᱮᱞᱚᱜ ᱠᱟᱱᱟ᱾ ᱱᱚᱣᱟ ᱯᱟᱴ ᱨᱮ ᱯᱩᱥᱴᱟᱹᱣ ᱛᱮ ᱟᱵᱚ ᱵᱚᱱ ᱯᱟᱲᱦᱟᱣ ᱞᱮᱠᱷᱟᱡ, ᱢᱚᱡᱽ ᱛᱮ ᱯᱟᱲᱦᱟᱣ ᱠᱟᱛᱮ ᱟᱢᱮᱢ ᱦᱩᱫᱤᱥ ᱞᱮᱠᱷᱟᱡ, ᱚᱸᱰᱮ ᱤᱥᱨᱟᱭᱮᱞ ᱠᱚᱫᱚ ᱢᱚᱥᱮ ᱟᱨ ᱦᱟᱨᱚᱱ ᱠᱚ ᱨᱟᱸᱜᱟᱣ ᱠᱤᱱ ᱠᱟᱱᱟ ᱟᱨ ᱠᱚ ᱵᱚᱞᱮ ᱮᱠᱫᱚᱢ ᱠᱚ ᱚᱸᱰᱮ ᱠᱷᱚᱡ ᱠᱚ ᱞᱟᱜᱟᱭᱮᱫ ᱠᱤᱱᱟ᱾ ᱢᱮᱱ, ᱟᱵᱮᱱ ᱦᱚᱛᱮ ᱛᱮᱫᱚ ᱱᱚᱣᱟ ᱤᱥᱚᱨᱟᱜ ᱠᱟᱹᱢᱤ ᱵᱟᱝ ᱦᱩᱭᱩᱜᱼᱟ, ᱟᱵᱮᱱ ᱫᱚ ᱵᱟᱵᱮᱱ ᱟᱹᱭᱩᱨ ᱫᱟᱲᱮᱭᱟᱞᱮᱭᱟ᱾ ᱛᱚᱵᱮ ᱟᱹᱰᱤ ᱵᱟᱹᱲᱛᱤ ᱜᱮ ᱩᱱᱠᱩ ᱦᱚᱲ ᱠᱚ ᱨᱟᱸᱜᱟᱣᱮᱱ ᱠᱷᱟᱡ, ᱤᱥᱨᱟᱭᱮᱞ ᱠᱚᱠᱚ ᱨᱟᱸᱜᱟᱣᱮᱱ ᱠᱷᱟᱡ, ᱛᱚᱵᱮ ᱤᱥᱚᱨᱟᱜ ᱨᱟᱸᱜᱟᱣ ᱫᱚ ᱩᱱᱠᱩ ᱩᱯᱚᱨ ᱛᱮ ᱦᱮᱡ ᱮᱱᱟ᱾ ᱩᱱᱠᱩ ᱤᱥᱨᱟᱭᱮᱞ ᱠᱚ ᱩᱯᱚᱨ ᱛᱮ ᱤᱥᱚᱨᱟᱜ ᱨᱟᱸᱜᱟᱣ ᱧᱮᱞᱚᱜ ᱠᱟᱱᱟ᱾ ᱟᱨ ᱢᱚᱥᱮ ᱟᱨ ᱦᱟᱨᱚᱱ ᱤᱥᱚᱨ ᱴᱷᱮᱡ ᱠᱤᱱ ᱢᱮᱱ ᱦᱚᱪᱚᱭᱮᱱᱟ, ᱢᱮᱱ, ᱟᱵᱮᱱ ᱫᱚ ᱪᱟᱞᱟᱣ ᱥᱟᱺᱜᱤᱧᱚᱜ ᱵᱮᱱ, ᱡᱮᱢᱚᱱ ᱱᱩᱠᱩ ᱚᱠᱟ ᱟᱵᱮᱱ ᱠᱚ ᱨᱟᱸᱜᱟᱣ ᱵᱮᱱ ᱠᱟᱱ, ᱱᱩᱠᱩ ᱫᱚ ᱢᱤᱫ ᱜᱷᱟᱹᱲᱤ ᱛᱮ ᱡᱮᱢᱚᱱᱤᱧ ᱱᱚᱥᱴᱚ ᱫᱟᱲᱮᱭᱟᱠᱚ, ᱢᱤᱫ ᱜᱷᱟᱹᱲᱤ ᱛᱮ ᱡᱮᱢᱚᱱᱤᱧ ᱱᱚᱥᱴᱚ ᱫᱟᱲᱮᱭᱟᱠᱚ᱾ ᱟᱨ ᱤᱱᱟᱹ ᱵᱟᱫᱽ ᱨᱮ ᱱᱚᱝᱠᱟᱱᱟᱜ ᱨᱳᱜᱽ ᱩᱱᱠᱩ ᱤᱥᱨᱟᱭᱮᱞ ᱠᱚ ᱩᱯᱚᱨ ᱛᱮ ᱦᱤᱡᱩᱜ ᱠᱟᱱᱟ, ᱟᱹᱰᱤ ᱟᱭᱢᱟ ᱨᱚᱠᱚᱢᱟᱜ ᱵᱷᱚᱭᱟᱱᱚᱠ ᱵᱷᱚᱭᱟᱱᱚᱠ ᱨᱳᱜᱽ ᱦᱤᱡᱩᱜ ᱠᱟᱱᱟ, ᱜᱤᱫᱽᱨᱟᱹ ᱠᱚᱨᱮ, ᱦᱟᱲᱟᱢ ᱦᱚᱲ ᱠᱚᱨᱮ, ᱠᱚᱲᱟ ᱦᱚᱲ ᱠᱚᱨᱮ, ᱢᱟᱹᱭᱡᱤᱣ ᱠᱚᱨᱮ, ᱡᱚᱛᱚ ᱨᱮ ᱟᱹᱰᱤ ᱠᱷᱟᱛᱟᱨᱱᱟᱠ ᱨᱳᱜᱽ ᱢᱤᱫᱴᱮᱡ ᱦᱮᱡ ᱮᱱᱟ᱾ ᱛᱚᱵᱮ ᱩᱱᱠᱤᱱ ᱫᱚ ᱤᱥᱥᱚᱨᱟᱜ ᱥᱚᱱᱚᱛ ᱴᱷᱟᱹᱭ, ᱢᱮᱛᱟᱜ ᱢᱮ ᱤᱥᱥᱚᱨᱟᱜ ᱚᱱᱟ ᱥᱚᱱᱚᱛ ᱴᱷᱟᱹᱭ ᱨᱮ ᱥᱮᱱ ᱠᱟᱛᱮ ᱩᱱᱠᱤᱱ ᱠᱤᱱ ᱜᱩᱱ ᱢᱟᱱᱟᱣ ᱰᱚᱵᱚᱜ ᱡᱚᱦᱟᱨᱟᱭᱫᱟ, ᱤᱥᱥᱚᱨ ᱴᱷᱮᱱ ᱤᱧ ᱱᱮᱦᱚᱨᱚᱜ ᱠᱟᱱᱟ᱾ ᱤᱥᱥᱚᱨ ᱴᱷᱮᱱ ᱚᱱᱟ ᱢᱤᱫᱴᱮᱡ ᱵᱮᱫᱤ ᱛᱟᱦᱮᱱ ᱠᱟᱱ ᱛᱟᱦᱮᱸᱱᱟ ᱩᱱ ᱡᱚᱠᱷᱮᱡ, ᱚᱱᱟ ᱥᱚᱱᱚᱛ ᱵᱮᱫᱤ ᱛᱟᱦᱮᱱ ᱠᱟᱱ ᱛᱟᱦᱮᱸ, ᱚᱱᱟ ᱵᱮᱫᱤ ᱨᱮ ᱥᱮᱱ ᱠᱟᱛᱮ ᱫᱷᱩᱯ ᱠᱤᱱ ᱡᱮᱨᱮᱫ ᱫᱟ ᱟᱨ ᱩᱱᱠᱤᱱᱟᱜ ᱢᱚᱱ ᱤᱥᱥᱚᱨ ᱴᱷᱮᱱ ᱠᱤᱱ ᱥᱟᱢᱟᱝ ᱫᱟ, ᱡᱮᱢᱚᱱ ᱚᱱᱟ ᱨᱳᱜᱽ ᱫᱚ ᱪᱟᱵᱟᱜ᱾ ᱢᱚᱥᱮ ᱟᱨ ᱦᱟᱨᱩᱱ ᱚᱱᱟ ᱤᱥᱥᱚᱨ ᱴᱷᱮᱱ ᱠᱤᱱ ᱟᱨᱚᱡᱚᱜ ᱠᱟᱱᱟ, ᱡᱮᱢᱚᱱ ᱚᱱᱟ ᱨᱳᱜᱽ ᱫᱚ ᱪᱟᱵᱟᱜ᱾ ᱩᱱᱠᱩ ᱚᱠᱟ ᱢᱩᱥᱠᱤᱞ ᱦᱮᱡ ᱯᱟᱲᱟᱣ ᱠᱟᱜ ᱠᱚ, ᱚᱱᱟ ᱨᱳᱜᱽ ᱫᱚ ᱮᱠᱮᱱ ᱵᱟᱝ, ᱢᱮᱛᱟᱜ ᱢᱮ ᱟᱨᱦᱚᱸ ᱩᱱᱠᱩ ᱫᱚᱭ ᱱᱚᱥᱴᱚ ᱠᱚ ᱞᱟᱹᱜᱤᱫ᱾ ᱪᱮᱫᱟᱜ? ᱪᱮᱫᱟᱜ ᱛᱮ ᱩᱱᱠᱩ ᱤᱥᱨᱟᱭᱮᱞ ᱠᱚᱫᱚ ᱠᱚ ᱦᱩᱫᱤᱥ ᱠᱟᱜᱼᱟ, ᱱᱩᱠᱤᱱ ᱫᱚ ᱟᱹᱰᱤ ᱵᱟᱹᱲᱤᱡ ᱦᱚᱲ ᱠᱟᱱᱟ ᱠᱤᱱ ᱟᱨ ᱠᱚ ᱞᱟᱜᱟᱭᱮᱫ ᱠᱤᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱯᱟᱴ ᱨᱮ ᱡᱩᱫᱤ ᱮᱦᱚᱵ ᱠᱷᱚᱱ 41 ᱠᱟᱹᱞᱤ ᱠᱷᱚᱱ 50 ᱠᱟᱹᱞᱤ ᱦᱟᱹᱵᱤᱡ ᱡᱩᱫᱤ ᱢᱚᱡᱽ ᱛᱮᱢ ᱯᱟᱲᱦᱟᱣ ᱞᱮᱠᱷᱟᱡ, ᱨᱟᱸᱜᱟᱜ ᱠᱟᱱᱟ ᱠᱚ ᱦᱚᱲ ᱠᱚ ᱚᱸᱰᱮ᱾ ᱢᱚᱥᱮ ᱟᱨ ᱦᱟᱨᱩᱱ ᱠᱚ ᱨᱟᱸᱜᱟᱣ ᱠᱤᱱ ᱠᱟᱱᱟ᱾ ᱛᱚᱵᱮ ᱤᱥᱥᱚᱨᱟᱜ ᱨᱟᱸᱜᱟᱣ ᱧᱮᱞ ᱢᱮ, ᱩᱱᱟᱹᱜ ᱦᱚᱲ ᱥᱮᱡ ᱤᱥᱥᱚᱨ ᱵᱟᱝ ᱦᱩᱭ ᱠᱟᱛᱮ, ᱤᱥᱥᱚᱨ ᱫᱚ ᱢᱚᱥᱮ ᱟᱨ ᱦᱟᱨᱩᱱ ᱥᱮᱡ ᱦᱩᱭᱩᱜ ᱠᱟᱱᱟ᱾ ᱛᱚᱵᱮ ᱤᱥᱥᱚᱨ ᱡᱩᱫᱤ ᱢᱤᱫ ᱢᱚᱱ ᱛᱮ ᱟᱢᱮᱢ ᱥᱟᱨᱦᱟᱣᱮ ᱠᱷᱟᱡ, ᱤᱥᱥᱚᱨ ᱛᱩᱞᱩᱡ ᱥᱤᱧ ᱧᱤᱫᱟᱹ ᱡᱩᱫᱤ ᱢᱚᱛᱞᱚᱵ ᱮᱢ ᱫᱚᱦᱚᱭ ᱠᱷᱟᱡ, ᱠᱚᱭᱡᱚᱝ ᱨᱮᱭᱟᱜ ᱡᱩᱫᱤ ᱡᱤᱭᱚᱱᱮᱢ ᱠᱷᱮᱢᱟᱣ ᱠᱷᱟᱡ, ᱤᱥᱥᱚᱨ ᱫᱚ ᱟᱢᱮ ᱜᱚᱲᱚ ᱟᱢᱟ᱾ ᱱᱚᱰᱮ ᱫᱚ ᱤᱥᱨᱟᱭᱮᱞ ᱠᱚ ᱥᱮᱡ ᱤᱥᱥᱚᱨ ᱫᱚ ᱵᱟᱭ ᱦᱩᱭᱩᱜ ᱠᱟᱱᱟ᱾ ᱤᱥᱨᱟᱭᱮᱞ ᱠᱚ ᱩᱯᱚᱨ ᱛᱮ ᱤᱥᱥᱚᱨᱮ ᱨᱟᱸᱜᱟᱜ ᱠᱟᱱᱟ, ᱢᱮᱱᱫᱟᱭ, "ᱱᱩᱠᱩ ᱫᱚ ᱜᱚᱡ ᱪᱟᱵᱟ ᱠᱚᱣᱟᱹᱧ", ᱢᱮᱱᱠᱷᱟᱱ ᱟᱨ ᱟᱭᱢᱟ ᱨᱳᱜᱽ ᱛᱮ ᱩᱱᱠᱩᱭ ᱡᱟᱹᱵᱩᱱᱮᱫ ᱠᱚ ᱠᱟᱱᱟ᱾ ᱟᱭᱢᱟ ᱨᱳᱜᱽ ᱛᱮ ᱩᱱᱤ ᱡᱟᱹᱵᱩᱱᱮᱫ ᱠᱚ ᱠᱟᱱᱟ᱾ ᱢᱮᱱᱠᱷᱟᱱ ᱱᱚᱰᱮ ᱤᱥᱥᱚᱨ ᱨᱮᱱ ᱜᱩᱛᱤᱣᱟᱜ ᱪᱮᱫ ᱞᱮᱠᱟ ᱢᱚᱱᱮ ᱡᱚᱝ ᱧᱮᱞ ᱢᱮ, ᱚᱠᱚᱭ ᱤᱥᱥᱚᱨᱮ ᱥᱟᱨᱦᱟᱣ ᱫᱮ ᱠᱟᱱ, ᱩᱱᱠᱩ ᱨᱮᱫᱚ ᱢᱤᱫᱴᱮᱱ ᱱᱮᱢᱨᱚᱛ ᱢᱚᱱ ᱛᱟᱦᱮᱱ ᱠᱟᱱᱟ᱾ ᱢᱚᱥᱮ ᱟᱨ ᱦᱟᱨᱩᱱ ᱫᱚ ᱤᱥᱥᱚᱨ ᱴᱷᱮᱡ ᱥᱮᱱ ᱠᱟᱛᱮ ᱠᱤᱱ ᱱᱮᱦᱚᱨᱚᱜ ᱠᱟᱱᱟ᱾ ᱚᱸᱰᱮ ᱚᱱᱟ ᱵᱮᱫᱤ ᱨᱮ ᱥᱮᱱ ᱠᱟᱛᱮ ᱚᱱᱟ ᱫᱷᱩᱯ ᱠᱤᱱ ᱡᱮᱨᱮᱫ ᱫᱟ ᱟᱨ ᱠᱤᱱ ᱟᱨᱚᱡᱽ ᱫᱟ ᱤᱥᱥᱚᱨ ᱴᱷᱮᱡ, "ᱢᱟ, ᱡᱮᱢᱚᱱ ᱱᱩᱠᱩ ᱤᱥᱨᱟᱭᱮᱞ ᱠᱚᱫᱚ ᱵᱟᱧᱪᱟᱣ ᱠᱚᱢᱮ, ᱚᱱᱟ ᱨᱳᱜᱽ ᱠᱷᱚᱡ ᱵᱟᱧᱪᱟᱣ ᱠᱚᱢᱮ᱾" ᱟᱨ ᱚᱸᱰᱮ ᱚᱱᱟ ᱵᱮᱫᱤ ᱨᱮ ᱥᱮᱱ ᱠᱟᱛᱮ ᱚᱱᱟ ᱫᱷᱩᱯ ᱠᱤᱱ ᱡᱮᱨᱮᱫ ᱮᱫ ᱠᱟᱱ ᱠᱷᱟᱡ, ᱫᱷᱩᱯ ᱫᱷᱩᱬᱟᱹ ᱚᱸᱰᱮ ᱡᱮᱨᱮᱫ ᱠᱟᱛᱮ ᱢᱚᱱ ᱠᱤᱱ ᱥᱟᱢᱟᱝ ᱫᱟ᱾ ᱟᱨ ᱩᱱ ᱥᱚᱢᱚᱭ ᱨᱮ ᱚᱱᱠᱟᱱᱟᱜ ᱢᱤᱫᱴᱮᱡ ᱯᱨᱚᱛᱷᱟ ᱛᱟᱦᱮᱸ ᱠᱟᱱᱟ, ᱢᱮᱱᱠᱷᱟᱱ ᱟᱥᱚᱞ ᱫᱚ ᱢᱚᱱ ᱤᱥᱥᱚᱨ ᱫᱚᱭ ᱧᱮᱞᱮᱫ ᱠᱟᱱ ᱛᱟᱦᱮᱸᱱᱟ᱾ ᱟᱨ ᱚᱱᱟ ᱢᱚᱱ ᱚᱱᱟ ᱵᱮᱫᱤ ᱨᱮ ᱥᱟᱢᱟᱝ ᱠᱟᱛᱮ ᱥᱮ ᱚᱸᱰᱮ ᱠᱷᱚᱡ ᱤᱠᱷᱲᱩᱢ ᱠᱟᱛᱮ ᱤᱥᱥᱚᱨ ᱴᱷᱮᱡ ᱠᱤᱱ ᱠᱚᱭ ᱡᱚᱝ ᱠᱮᱫᱟ᱾ ᱟᱨ ᱥᱟᱹᱨᱤᱜᱮ ᱤᱱᱟᱹ ᱥᱚᱢᱚᱭ ᱨᱮᱜᱮ ᱚᱠᱟ ᱨᱳᱜᱽ ᱤᱥᱥᱚᱨ ᱥᱮᱡ ᱠᱷᱚᱡ ᱤᱥᱨᱟᱭᱮᱞ ᱠᱚ ᱩᱯᱚᱨ ᱛᱮ ᱛᱟᱦᱮᱸ ᱠᱟᱱ, ᱚᱱᱟ ᱫᱚ ᱪᱷᱟᱱ ᱵᱟᱨ ᱛᱮ ᱪᱟᱵᱟᱭᱮᱱᱟ᱾ ᱟᱨ ᱡᱚᱛᱚ ᱜᱤᱫᱽᱨᱟᱹ ᱠᱚ ᱛᱤᱱᱟᱹᱜ ᱠᱚ ᱨᱩᱣᱟᱹᱜ ᱠᱟᱱ ᱛᱟᱦᱮᱸᱫ, ᱦᱟᱲᱟᱢ ᱦᱚᱲ ᱠᱚ ᱛᱤᱱᱟᱹᱜ ᱠᱚ ᱨᱩᱣᱟᱹᱜ ᱠᱟᱱ ᱛᱟᱦᱮᱸᱫ, ᱥᱮ ᱤᱥᱨᱟᱭᱮᱞ ᱠᱚ ᱩᱯᱚᱨ ᱛᱮ ᱢᱟᱹᱭᱡᱤᱣ ᱠᱚ ᱛᱤᱱᱟᱹᱜ ᱠᱚ ᱨᱩᱣᱟᱹᱜ ᱠᱟᱱ ᱛᱟᱦᱮᱸᱫ, ᱚᱱᱟ ᱠᱚᱫᱚ ᱡᱚᱛᱚ ᱡᱩᱛ ᱮᱱᱟ᱾ ᱟᱨ ᱤᱥᱥᱚᱨ ᱫᱚᱭ ᱤᱠᱟᱹ ᱠᱮᱫ ᱠᱚᱣᱟ᱾ ᱟᱨ ᱢᱤᱫ ᱫᱚᱢ ᱢᱚᱥᱮ ᱟᱨ ᱦᱟᱨᱚᱱ ᱛᱩᱞᱩᱡ ᱤᱥᱨᱟᱭᱮᱞ ᱠᱚ ᱢᱤᱫ ᱠᱟᱜ ᱠᱟᱱᱟᱭ᱾ ᱟᱨ ᱛᱟᱭᱱᱚᱢ ᱥᱮᱫ ᱞᱟᱛᱟᱨᱟᱜ ᱠᱟᱹᱞᱤ ᱦᱟᱱᱛᱮ ᱵᱚᱱ ᱯᱟᱲᱦᱟᱣ ᱞᱮᱠᱷᱟᱡ, ᱚᱱᱟ ᱠᱟᱱᱟᱱ ᱫᱤᱥᱚᱢ ᱦᱟᱹᱵᱤᱡ ᱟᱹᱭᱩᱨ ᱞᱟᱹᱜᱤᱫ ᱤᱥᱚᱨ ᱫᱚ ᱜᱚᱲᱚᱣᱟᱜ ᱠᱤᱱᱟ ᱟᱨ ᱚᱱᱟ ᱴᱷᱟᱹᱭ ᱦᱟᱹᱵᱤᱡ ᱮ ᱛᱤᱭᱳᱜ ᱦᱚᱪᱚ ᱠᱮᱫ ᱠᱤᱱᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱢᱟᱹᱥᱤ ᱡᱤᱭᱚᱱ ᱨᱮ ᱛᱮᱦᱮᱧ ᱟᱢ ᱪᱮᱫ ᱞᱮᱠᱟᱱᱟᱜ ᱦᱩᱫᱤᱥ ᱨᱮ ᱢᱮᱱᱟᱢᱟ? ᱪᱮᱫ ᱤᱥᱨᱟᱭᱮᱞ ᱠᱚ ᱞᱮᱠᱟ ᱢᱤᱫᱴᱤᱡ ᱵᱟᱹᱲᱤᱡ ᱦᱩᱫᱤᱥ ᱟᱢ ᱦᱚᱸ ᱦᱮᱡ ᱯᱟᱲᱟᱣᱟᱢ ᱠᱟᱱᱟ? ᱥᱮ ᱚᱠᱚᱭ ᱟᱢᱨᱮᱱ ᱟᱹᱭᱩᱨᱤᱡ ᱠᱟᱱᱟᱭ, ᱩᱱᱤ ᱞᱟᱹᱜᱤᱫ ᱟᱢ ᱢᱚᱡᱮᱢ ᱦᱩᱫᱤᱥ ᱫᱟ ᱥᱮ ᱵᱟᱝ? ᱟᱢ ᱱᱚᱣᱟᱢ ᱦᱩᱫᱤᱥ ᱫᱟ ᱥᱮ ᱵᱟᱝ, ᱚᱠᱟᱴᱟᱜ ᱦᱩᱭᱩᱜ ᱠᱟᱱᱟ ᱛᱮᱦᱮᱧ ᱤᱥᱚᱨ ᱨᱮᱱ ᱜᱩᱛᱤ ᱦᱚᱛᱮ ᱛᱮ, ᱥᱮ ᱤᱥᱚᱨ ᱨᱮᱱ ᱜᱩᱞᱟᱢ ᱠᱚ ᱦᱚᱛᱮ ᱛᱮ, ᱥᱮ ᱩᱱᱠᱩ ᱪᱟᱞᱟᱣ ᱵᱮᱱᱟᱣ ᱠᱚ ᱦᱚᱛᱮ ᱛᱮ, ᱚᱱᱟ ᱫᱚ ᱟᱹᱰᱤ ᱢᱚᱡᱟᱜ ᱠᱟᱱ ᱜᱮᱭᱟ᱾ ᱢᱮᱱᱠᱷᱟᱱ ᱤᱥᱨᱟᱭᱮᱞ ᱠᱚ ᱛᱮᱦᱮᱧ ᱟᱠᱚ ᱠᱚ ᱦᱩᱫᱤᱥ ᱞᱮᱫᱟ, ᱱᱩᱠᱤᱱ ᱢᱚᱥᱮ ᱟᱨ ᱦᱟᱨᱚᱱ ᱫᱚ ᱟᱹᱰᱤ ᱵᱟᱹᱲᱤᱡᱟᱜ ᱠᱤᱱ ᱠᱟᱹᱢᱤᱭᱮᱫᱟ, ᱱᱩᱠᱤᱱ ᱫᱚ ᱟᱵᱚ ᱟᱹᱭᱩᱨ ᱞᱮᱠ ᱫᱚᱠᱤᱱ ᱵᱟᱝ ᱠᱟᱱᱟ᱾ ᱡᱩᱫᱤ ᱟᱯᱱᱟᱨ ᱞᱮᱠᱟ ᱟᱢᱮᱢ ᱦᱩᱫᱤᱥᱮᱫ ᱠᱟᱱ ᱠᱷᱟᱡ, ᱢᱮᱛᱟᱜ ᱢᱮ ᱟᱹᱰᱤ ᱵᱷᱩᱞ ᱪᱩᱠ ᱦᱩᱫᱤᱥ ᱨᱮ ᱢᱮᱱᱟᱢᱟ, ᱟᱹᱰᱤ ᱵᱟᱹᱲᱤᱡ ᱦᱩᱫᱤᱥ ᱨᱮ ᱢᱮᱱᱟᱢᱟ᱾ ᱚᱠᱟᱴᱟᱜ ᱤᱥᱚᱨ ᱟᱡᱨᱮᱱ ᱜᱩᱞᱟᱢ ᱠᱚ ᱦᱚᱛᱮ ᱛᱮᱭ ᱠᱟᱹᱢᱤᱭᱮᱫ ᱠᱟᱱ, ᱚᱱᱟ ᱫᱚ ᱟᱹᱰᱤ ᱢᱚᱡᱟᱜ ᱠᱟᱱ ᱜᱮᱭᱟ᱾ ᱟᱢᱟᱜ ᱡᱤᱭᱚᱱ ᱛᱮᱦᱮᱧ ᱤᱥᱚᱨᱮ ᱵᱟᱧᱪᱟᱣ ᱮᱫᱟ᱾ ᱟᱫᱚ ᱚᱱᱟ ᱠᱚ ᱥᱟᱸᱫᱮᱥ ᱫᱚ, ᱚᱱᱟ ᱠᱚ ᱵᱷᱟᱹᱜᱤ ᱠᱟᱛᱷᱟ ᱫᱚ ᱚᱠᱟ ᱠᱷᱚᱡ ᱛᱮᱦᱮᱧ ᱟᱢᱮᱢ ᱟᱸᱡᱚᱢ ᱮᱫᱟ? ᱤᱥᱚᱨ ᱨᱮᱱ ᱜᱩᱞᱟᱢ ᱦᱚᱛᱮ ᱛᱮ᱾ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧᱟᱜ ᱱᱚᱣᱟ ᱥᱚᱢᱚᱭ ᱨᱮ, ᱱᱚᱣᱟ 2025 ᱨᱮᱦᱚᱸ ᱤᱥᱚᱨ ᱨᱮᱱ ᱜᱩᱞᱟᱢ ᱠᱚᱨᱮ ᱤᱥᱚᱨᱮ ᱠᱟᱹᱢᱤᱭᱮᱫᱟ᱾ ᱟᱨ ᱚᱱᱟ ᱠᱚ ᱠᱟᱛᱷᱟ ᱛᱮᱦᱮᱧ ᱟᱢ ᱦᱟᱹᱵᱤᱡ ᱪᱟᱞᱟᱜ ᱠᱟᱱᱟ, ᱢᱤᱢᱤᱫ ᱦᱚᱲ ᱦᱟᱹᱵᱤᱡ ᱪᱟᱞᱟᱜ ᱠᱟᱱᱟ, ᱟᱨ ᱩᱱᱤ ᱵᱟᱧᱪᱟᱣᱮᱫ ᱠᱚ ᱠᱟᱱᱟ᱾ ᱛᱮᱦᱮᱧ ᱟᱹᱰᱤ ᱢᱚᱡᱽ ᱟᱹᱛ ᱟᱨ ᱚᱠᱛᱮ ᱠᱟᱱᱟ, ᱟᱢ ᱦᱚᱸ ᱟᱢᱟᱜ ᱢᱚᱱᱮ ᱡᱚᱝ ᱤᱥᱚᱨᱟᱜ ᱠᱟᱛᱷᱟ ᱨᱮᱢ ᱫᱚᱦᱚᱭ ᱟᱨ ᱩᱱᱤᱢ ᱜᱩᱱ ᱢᱟᱱᱟᱣ ᱰᱚᱵᱚᱜ ᱡᱚᱦᱟᱨᱟᱭ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱚᱦᱚᱨ ᱟᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱟᱥᱚᱜ ᱠᱟᱹᱱᱟᱹᱧ ᱱᱚᱣᱟ ᱵᱷᱤᱰᱤᱭᱳ ᱧᱮᱞ ᱠᱟᱛᱮ ᱛᱤᱦᱤᱧ ᱟᱢᱮᱢ ᱵᱟᱰᱟᱭ ᱠᱟᱜᱼᱟ, ᱤᱥᱨᱟᱭᱮᱞ ᱠᱚ ᱞᱮᱠᱟ ᱢᱤᱫ ᱜᱷᱟᱹᱲᱤ ᱛᱮ ᱵᱟᱹᱲᱤᱡ ᱫᱚ ᱵᱟᱝ ᱦᱩᱫᱤᱥ ᱦᱩᱭᱩᱜᱼᱟ᱾ ᱟᱨ ᱟᱯᱱᱟᱨ ᱚᱠᱚᱭ ᱟᱹᱭᱩᱨᱮᱫ ᱢᱮ, ᱩᱱᱤ ᱞᱟᱹᱜᱤᱫ ᱢᱤᱫᱴᱮᱡ ᱵᱟᱹᱲᱤᱡ ᱦᱩᱫᱤᱥ ᱨᱮ ᱟᱞᱚᱢ ᱛᱟᱦᱮᱱᱟ, ᱩᱱᱤ ᱞᱟᱹᱜᱤᱫ ᱢᱤᱫᱴᱮᱡ ᱞᱟᱞᱚᱪ ᱨᱮ ᱟᱞᱚᱢ ᱛᱟᱦᱮᱱᱟ, ᱩᱱᱤ ᱞᱟᱹᱜᱤᱫ ᱢᱤᱫᱴᱮᱡ ᱵᱟᱹᱲᱤᱡ ᱠᱚᱢᱮᱱᱴ ᱞᱟᱹᱜᱤᱫ ᱟᱞᱚᱢ ᱛᱟᱦᱮᱱᱟ᱾ ᱚᱱᱠᱟᱱᱤᱡ ᱦᱚᱲ ᱡᱮᱢᱚᱱ ᱟᱞᱚᱢ ᱦᱩᱭᱩᱜ, ᱢᱤᱫᱴᱮᱡ ᱵᱷᱟᱹᱜᱤ ᱦᱩᱫᱤᱥ, ᱵᱷᱟᱹᱜᱤ ᱯᱚᱱᱛᱷᱟᱣᱟᱱ ᱦᱚᱲ ᱦᱩᱭᱩᱜ ᱢᱮ, ᱡᱮᱢᱚᱱ ᱤᱥᱚᱨ ᱫᱚ ᱟᱢᱮ ᱜᱚᱲᱚᱣᱟᱢ᱾ ᱛᱚᱵᱮ ᱱᱚᱣᱟ ᱠᱚ ᱠᱟᱛᱷᱟ ᱡᱚᱛᱚ ᱟᱢ ᱫᱚ ᱯᱩᱥᱴᱟᱹᱣ ᱛᱮᱢ ᱵᱟᱰᱟᱭ ᱠᱟᱜᱼᱟ᱾ ᱛᱤᱦᱤᱧ ᱢᱚᱡᱽ ᱟᱹᱛ ᱟᱨ ᱚᱠᱛᱮ ᱠᱟᱱᱟ, ᱟᱢᱟᱜ ᱡᱤᱭᱚᱱ ᱤᱥᱚᱨ ᱵᱟᱧᱪᱟᱣ ᱥᱟᱱᱟᱭᱮᱫᱮ ᱠᱟᱱᱟ᱾ ᱱᱤᱛ ᱠᱟᱱ ᱴᱷᱟᱹᱭ ᱤᱥᱨᱟᱭᱮᱞ ᱠᱚ ᱪᱮᱫ ᱞᱮᱠᱟᱭ ᱛᱤᱭᱳᱜ ᱦᱚᱪᱚ ᱠᱮᱫ ᱠᱚ ᱠᱟᱱᱟᱱ ᱫᱤᱥᱚᱢ ᱛᱮ, ᱚᱱᱠᱟ ᱜᱮ ᱟᱢ ᱞᱟᱹᱜᱤᱫ ᱦᱚᱸ ᱢᱤᱫᱴᱮᱡ ᱢᱚᱡᱽ ᱴᱷᱟᱹᱭ ᱢᱮᱱᱟᱜᱼᱟ᱾ ᱟᱢᱟᱜ ᱯᱚᱨᱤᱵᱟᱨ ᱞᱟᱹᱜᱤᱫ ᱦᱚᱸ ᱢᱚᱡᱽ ᱴᱷᱟᱹᱭ ᱢᱮᱱᱟᱜᱼᱟ᱾ ᱟᱢᱟᱜ ᱯᱟᱲᱦᱟᱜ ᱡᱤᱭᱚᱱ ᱞᱟᱹᱜᱤᱫ ᱦᱚᱸ ᱢᱤᱫᱴᱮᱡ ᱢᱚᱡᱽ ᱴᱷᱟᱹᱭ ᱢᱮᱱᱟᱜᱼᱟ᱾ ᱟᱢᱟᱜ ᱯᱚᱨᱤᱵᱟᱨ ᱟᱨ ᱜᱷᱟᱨᱚᱸᱡᱽ ᱪᱟᱞᱟᱣ ᱡᱤᱭᱚᱱ ᱨᱮ, ᱟᱢᱟᱜ ᱠᱟᱹᱢᱤ ᱠᱟᱹᱥᱱᱤ ᱡᱤᱭᱚᱱ ᱨᱮᱦᱚᱸ ᱢᱤᱫᱴᱮᱡ ᱢᱚᱡᱽ ᱴᱷᱟᱹᱭ ᱢᱮᱱᱟᱜᱼᱟ᱾ ᱚᱱᱟ ᱴᱷᱟᱹᱭ ᱫᱚ ᱪᱮᱫ? ᱵᱷᱟᱹᱜᱤ ᱴᱷᱟᱹᱭ, ᱥᱩᱞᱩᱠ ᱨᱮᱭᱟᱜ ᱴᱷᱟᱹᱭ ᱠᱟᱱᱟ᱾ ᱟᱫᱚ ᱛᱮᱦᱮᱧ ᱪᱮᱫ ᱞᱮᱠᱟ ᱥᱮᱫ ᱞᱮᱠᱟᱛᱮ ᱛᱮᱦᱮᱧ ᱤᱥᱚᱨ ᱫᱚ ᱟᱡᱨᱮᱱ ᱜᱩᱛᱤ ᱠᱚ ᱦᱚᱛᱮᱛᱮ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱵᱷᱟᱹᱜᱤ ᱥᱚᱢᱵᱟᱫ ᱠᱚ ᱯᱟᱥᱱᱟᱜ ᱠᱟᱱᱟ, ᱱᱚᱣᱟ ᱠᱚ ᱥᱮᱫ ᱞᱮᱠᱟᱛᱮ ᱟᱢ ᱦᱚᱸ ᱛᱟᱲᱟᱢ ᱦᱩᱭᱩᱜ ᱛᱟᱢᱟ᱾ ᱟᱫᱚ ᱚᱱᱟ ᱠᱷᱚᱡ ᱵᱟᱹᱲᱛᱤ ᱡᱩᱫᱤ ᱤᱥᱨᱟᱭᱮᱞ ᱠᱚ ᱞᱮᱠᱟ ᱟᱨᱦᱚᱸ ᱟᱢᱮᱢ ᱦᱩᱫᱤᱥ ᱠᱷᱟᱡ, ᱛᱚ ᱟᱢᱟᱜ ᱡᱤᱭᱚᱱ ᱨᱮ ᱚᱱᱮ ᱚᱱᱠᱟ ᱪᱮᱫ ᱞᱮᱠᱟ ᱨᱳᱜᱽ ᱢᱤᱫᱴᱮᱱ ᱩᱱᱠᱩᱣᱟᱜ ᱡᱤᱭᱚᱱ ᱨᱮ ᱦᱮᱡ ᱮᱱᱟ, ᱚᱱᱠᱟᱱᱟᱜ ᱢᱩᱥᱠᱤᱞᱟᱜ ᱦᱮᱡ ᱯᱟᱲᱟᱣ ᱟᱢᱟ᱾ ᱡᱩᱫᱤ ᱤᱥᱚᱨᱟᱜ ᱦᱩᱠᱩᱢ ᱠᱷᱚᱡ ᱟᱹᱰᱤ ᱵᱟᱹᱲᱛᱤ ᱜᱮ ᱩᱛᱯᱟᱛ ᱮᱢ ᱢᱟᱪᱟᱣᱮᱫ ᱠᱟᱱ ᱠᱷᱟᱡ, ᱟᱢᱟᱜ ᱡᱤᱭᱚᱱ ᱨᱮ, ᱟᱢᱟᱜ ᱜᱷᱟᱨᱚᱸᱡᱽ ᱨᱮ ᱟᱹᱰᱤ ᱢᱩᱥᱠᱤᱞᱟᱜ ᱦᱤᱡᱩᱜᱼᱟ᱾ ᱚᱱᱟ ᱤᱭᱟᱹᱛᱮ ᱢᱚᱡᱽ ᱟᱹᱛ ᱟᱨ ᱚᱠᱛᱮ ᱠᱟᱱᱟ ᱛᱮᱦᱮᱧ ᱤᱥᱚᱨᱟᱜ ᱠᱟᱛᱷᱟ ᱠᱚ ᱟᱸᱡᱚᱢ ᱠᱟᱛᱮ ᱟᱢ ᱦᱚᱸ ᱠᱚᱭ ᱡᱚᱝ ᱨᱮ ᱡᱟᱢᱟᱲ ᱠᱟᱱ ᱛᱟᱦᱮᱱ ᱦᱩᱭᱩᱜᱼᱟ᱾ ᱟᱢᱟᱜ ᱜᱷᱟᱨᱚᱸᱡᱽ ᱨᱮᱱ ᱡᱚᱛᱚ ᱦᱚᱲ ᱠᱚᱭ ᱡᱚᱝ ᱨᱮ ᱡᱟᱢᱟᱲ ᱠᱟᱱ ᱛᱟᱦᱮᱱ ᱦᱩᱭᱩᱜ ᱛᱟᱯᱮᱭᱟ᱾ ᱡᱚᱛᱚ ᱦᱚᱲᱤᱧ ᱵᱟᱰᱟᱭ ᱦᱚᱪᱚᱭᱮᱫ ᱵᱚᱱ ᱠᱟᱱᱟ, ᱱᱚᱣᱟ ᱟᱞᱯᱷᱟ ᱟᱨ ᱳᱢᱮᱜᱟ ᱥᱚᱢᱵᱟᱫ, ᱱᱚᱣᱟ ᱠᱚᱭ ᱡᱚᱝ ᱴᱤᱢ ᱨᱮ ᱛᱤᱱᱟᱹᱜ ᱯᱮ ᱡᱚᱲᱟᱣ ᱠᱟᱱ, ᱟᱯᱮ ᱡᱚᱛᱚ ᱠᱚ ᱟᱞᱮᱭᱟᱜ ᱴᱤᱢ ᱥᱮᱫ ᱠᱷᱚᱱ ᱟᱹᱰᱤ ᱟᱹᱰᱤ ᱥᱟᱨᱦᱟᱣ᱾ ᱤᱥᱚᱨ ᱵᱟᱵᱟ ᱟᱯᱮ ᱡᱚᱛᱚ ᱜᱚᱲᱚ ᱟᱨᱮ ᱵᱷᱚᱨ ᱯᱮ ᱢᱟ᱾ ᱟᱨ ᱱᱚᱣᱟ ᱵᱷᱤᱰᱤᱭᱳ ᱟᱢ ᱯᱟᱹᱦᱤᱞ ᱫᱚᱢᱮᱢ ᱧᱮᱞ ᱮᱫᱟ, ᱛᱚᱵᱮ ᱵᱟᱢ ᱥᱟᱵᱥᱠᱨᱟᱭᱤᱵ ᱠᱟᱜᱼᱟ, ᱟᱢ ᱴᱷᱮᱱ ᱱᱮᱦᱚᱨ ᱢᱮᱱᱟᱜ ᱢᱟ, ᱥᱟᱵᱥᱠᱨᱟᱭᱤᱵ ᱢᱮ᱾ ᱟᱨ ᱱᱚᱣᱟ ᱵᱷᱤᱰᱤᱭᱳ ᱠᱚ ᱟᱨᱦᱚᱸᱢ ᱧᱮᱞ ᱞᱮᱠᱷᱟᱡ ᱟᱹᱰᱤ ᱟᱭᱢᱟ ᱩᱛᱟᱹᱨ ᱵᱷᱚᱨ ᱟᱨ ᱥᱟᱹᱜᱟᱹᱭ ᱟᱢᱮᱢ ᱧᱟᱢᱟ᱾ ᱠᱷᱟᱹᱴᱤ ᱜᱮ ᱱᱚᱣᱟ ᱵᱷᱤᱰᱤᱭᱳ ᱧᱮᱞ ᱠᱟᱛᱮ ᱟᱢ ᱢᱤᱫ ᱫᱚᱢ ᱵᱤᱥᱣᱟᱹᱥ ᱛᱮᱢ ᱠᱚᱭ ᱡᱚᱝ ᱞᱮᱠᱷᱟᱡ, ᱤᱥᱚᱨ ᱫᱚ ᱟᱢ ᱛᱩᱞᱩᱡ ᱮ ᱜᱟᱞᱢᱟᱨᱟᱜᱼᱟ ᱟᱨ ᱟᱢᱟᱜ ᱡᱤᱭᱚᱱ ᱨᱮᱭᱟᱜ ᱢᱩᱥᱠᱤᱞ ᱠᱷᱚᱱ ᱚᱣᱟᱨ ᱢᱮ ᱞᱟᱹᱜᱤᱫ ᱯᱚᱱᱛᱷᱟᱭ ᱞᱟᱹᱭᱟ᱾ ᱟᱢᱟᱜ ᱡᱟᱦᱟᱱᱟᱜ ᱱᱮᱦᱚᱨ ᱠᱚ ᱢᱮᱱᱟᱜ ᱠᱷᱟᱡ ᱟᱢ ᱦᱚᱸᱢ ᱞᱟᱹᱭ ᱫᱟᱲᱮᱭᱟᱜᱼᱟ᱾ ᱧᱮᱞᱚᱜ ᱠᱟᱱ ᱱᱚᱢᱵᱚᱨ ᱨᱮ ᱟᱢ ᱦᱚᱸ ᱥᱚᱢᱯᱚᱨᱠ ᱢᱮ ᱟᱨ ᱵᱟᱰᱟᱭ ᱢᱮ ᱴᱤᱢ ᱨᱮ ᱪᱮᱫ ᱞᱮᱠᱟ ᱥᱮᱞᱮᱫ ᱠᱟᱛᱮ ᱟᱢᱟᱜ ᱱᱮᱦᱚᱨ ᱠᱚᱢ ᱫᱚᱦᱚ ᱫᱟᱲᱮᱭᱟᱜᱼᱟ᱾ ᱤᱥᱚᱨ ᱛᱮᱦᱮᱧ ᱟᱢᱮ ᱵᱟᱧᱪᱟᱣ ᱢᱮ ᱞᱟᱹᱜᱤᱫ, ᱤᱥᱚᱨ ᱛᱮᱦᱮᱧ ᱟᱢᱮ ᱜᱚᱲᱚᱣᱟᱢ ᱞᱟᱹᱜᱤᱫ ᱟᱢ ᱠᱚᱭᱚᱜ ᱦᱚᱨ ᱨᱮ ᱢᱮᱱᱟᱭ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱡᱤᱥᱩ ᱢᱟᱨᱟᱝ, ᱡᱚᱭ ᱢᱟᱥᱤ᱾